ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱚᱠᱚᱭ ᱨᱚᱲᱮᱫᱼᱟ? ᱮ ᱵᱟᱯ ᱨᱮ, ᱵᱚᱲᱚ ᱢᱩᱥᱠᱤᱞ ᱠᱟᱛᱷᱟ᱾ ᱵᱤᱴᱤ ᱨᱚᱲᱮ ᱪᱮᱫ ᱠᱮᱜᱼᱟᱭ? ᱵᱟᱝᱟ ᱛᱚ, ᱵᱤᱴᱤ ᱢᱟᱛᱚ ᱵᱟᱝᱟ᱾ ᱵᱤᱴᱤᱭᱟᱜ ᱟᱲᱟᱝ ᱢᱟ ᱵᱟᱝ ᱠᱟᱱᱟ᱾ ᱦᱟᱯᱮ ᱥᱮ ᱢᱟᱲᱟᱝ ᱵᱤᱴᱤ ᱵᱚᱱ ᱧᱮᱞ ᱞᱮᱜᱮ ᱪᱮᱫ ᱮ ᱪᱤᱠᱟᱹᱭᱮᱫᱼᱟᱭ᱾ ᱛᱟᱯᱚᱨᱮ ᱱᱚᱣᱟ ᱨᱚᱲ ᱚᱠᱚᱭ ᱰᱚᱵᱤᱝ ᱮᱜᱼᱟᱭ ᱩᱱᱤ ᱵᱚᱱ ᱯᱟᱱᱛᱮᱭᱟ᱾ ᱮ ᱵᱟᱯ ᱨᱮ, ᱟᱹᱰᱤ ᱢᱩᱥᱠᱤᱞ ᱤᱧ ᱵᱩᱡᱷᱟᱹᱣ ᱪᱟᱵᱟ ᱠᱮᱜᱼᱟ᱾ ᱵᱚᱛᱚᱨ ᱦᱚᱧ ᱵᱚᱛᱚᱨᱚᱜ ᱠᱟᱱᱟ᱾ ᱯᱟᱞᱮ ᱵᱷᱩᱛ ᱠᱚ᱾ ᱦᱟᱯᱮ ᱡᱟᱦᱟᱸ ᱟᱠᱟᱱ ᱜᱮ᱾ ᱵᱤᱴᱤ, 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 ᱚᱠᱟᱭᱱᱟᱢ? ᱟᱨ ᱵᱤᱴᱤ ᱟᱭᱳ, ᱚᱠᱟᱭᱱᱟ ᱵᱤᱱ ᱟᱹᱵᱤᱱ ᱫᱚ? ᱟᱹᱞᱤᱧ ᱚᱲᱟᱜ ᱵᱷᱤᱛᱤᱨ ᱨᱮ᱾ ᱫᱮᱞᱟ, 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 ᱦᱮᱡ ᱞᱮᱱ ᱵᱤᱱ ᱥᱮ᱾ ᱫᱮᱞᱟ, ᱫᱮᱞᱟ, ᱞᱚᱜᱚᱱ ᱦᱤᱡᱩᱜ ᱵᱤᱱ᱾ ᱵᱤᱴᱤ ᱥᱮᱴᱮᱨ ᱮᱱᱟᱭ ᱱᱚᱰᱮ᱾ ᱵᱤᱴᱤ, ᱚᱠᱟᱨᱮᱢ ᱛᱟᱦᱮᱸ ᱠᱟᱱᱟ ᱵᱤᱴᱤ? ᱦᱮᱸ, ᱚᱠᱟᱨᱮᱢ ᱛᱟᱦᱮᱸ ᱠᱟᱱᱟ? ᱚᱲᱟᱜ ᱨᱮ ᱞᱟᱹᱭ ᱢᱮ᱾ ᱚᱲᱟᱜ ᱨᱮ ᱵᱟᱝ? ᱪᱤᱞᱤᱢ ᱩᱭᱩᱝ ᱮ ᱠᱟᱱᱟ, ᱦᱮᱸ? ᱪᱤᱞᱤᱢ ᱩᱭᱩᱝ ᱮ ᱠᱟᱱᱟ? ᱳ, ᱱᱩᱜᱼᱩ ᱱᱩᱭ᱾ ᱰᱮᱱᱥ ᱮᱜᱼᱟᱭ᱾ ᱮ ᱵᱟᱯ ᱨᱮ᱾ ᱪᱤᱞᱤ ᱱᱩᱭ ᱫᱚ? ᱚᱠᱟ ᱠᱷᱚᱱᱮ ᱦᱮᱡ ᱮᱱᱟᱭ ᱱᱩᱭ ᱫᱚ? ᱦᱮᱸ? ᱚᱠᱟ ᱠᱷᱚᱱ? ᱚᱠᱟ ᱠᱷᱚᱱ ᱵᱟ? ᱦᱳᱭ᱾ ᱵᱟᱢ ᱵᱟᱰᱟᱭᱟ ᱥᱮ? ᱩᱦᱩᱸ᱾ ᱟᱹᱞᱤᱧ ᱫᱚ ᱢᱟᱲᱟᱝ ᱠᱷᱚᱱ ᱜᱮᱞᱤᱧ ᱵᱟᱰᱟᱭᱟ᱾ ᱟᱪᱪᱷᱟ, ᱟᱪᱪᱷᱟ᱾ ᱟᱹᱞᱤᱧ ᱫᱚ ᱥᱮ ᱦᱳᱭ᱾ ᱦᱮᱸ᱾ ᱱᱩᱭ ᱫᱚ ᱟᱹᱞᱤᱧ ᱜᱮᱞᱤᱧ ᱟᱹᱜᱩ ᱠᱟᱫᱮᱭᱟ᱾ ᱟᱪᱪᱷᱟ, ᱟᱪᱪᱷᱟ᱾ ᱠᱤᱨᱤᱧ ᱠᱟᱛᱮ? ᱦᱳᱭ᱾ ᱚᱠᱟ ᱡᱟᱛᱨᱟ ᱠᱷᱚᱱ? ᱮ, ᱞᱟᱹᱭ ᱢᱮ, ᱚᱠᱟ ᱡᱟᱛᱨᱟ ᱠᱷᱚᱱᱮᱢ ᱦᱮᱡ ᱟᱠᱟᱱᱟ? ᱤᱧ ᱫᱚ ᱫᱮᱵᱥᱩᱲ ᱠᱷᱚᱱᱤᱧ ᱦᱮᱡ ᱟᱠᱟᱱᱟ᱾ ᱦᱳᱭ, ᱫᱮᱵᱥᱩᱲ ᱠᱷᱚᱱ ᱦᱮᱡ ᱟᱠᱟᱱᱟ ᱩᱱᱤ ᱫᱚ᱾ ᱚᱠᱚᱭ ᱦᱟᱸᱜ? ᱩᱱᱤ᱾ ᱵᱟᱭ ᱞᱟᱹᱭᱮᱫ ᱫᱚ, ᱤᱧ ᱫᱮᱵᱥᱩᱲ ᱠᱷᱚᱱᱤᱧ ᱦᱮᱡ ᱟᱠᱟᱱᱟ᱾ ᱩᱱᱤ ᱫᱚ ᱟᱢ ᱡᱟᱦᱟᱱᱟᱜ ᱮᱢ ᱨᱚᱲᱟ, ᱩᱱᱤ ᱦᱚᱸ ᱚᱱᱟᱭ ᱨᱚᱲᱟ᱾ ᱮ ᱦᱮ, ᱵᱤᱴᱤ ᱪᱟᱞᱟᱜ ᱢᱮᱥᱮ, ᱫᱟᱞ ᱦᱚᱴᱚ ᱠᱟᱭ ᱢᱮ᱾ ᱟᱪ᱾ ᱱᱚᱜᱼᱚᱭ ᱫᱚᱸᱫᱟᱭ ᱪᱟᱹᱞᱩ ᱠᱟᱜ, ᱫᱟᱞ ᱦᱚᱴᱚ ᱠᱟᱭ ᱢᱮ᱾ ᱫᱟᱞ ᱢᱮ᱾ ᱪᱟᱞᱟᱜ ᱢᱮ ᱫᱚ᱾ ᱵᱟᱥ᱾ ᱱᱤᱛᱚᱜ ᱟᱢ ᱥᱟᱞᱟᱜ ᱫᱚ ᱵᱤᱴᱤ ᱛᱟᱯᱟᱢᱟᱭ᱾ ᱵᱤᱴᱤ, ᱟᱞᱚᱢ ᱵᱚᱛᱚᱨᱚᱜᱼᱟ᱾ ᱵᱤᱴᱤ, ᱢᱟᱥᱮ, ᱛᱟᱯᱟᱢ ᱛᱟᱵᱚᱱ ᱢᱮ᱾ ᱢᱟᱥᱮ, ᱛᱟᱯᱟᱢ ᱢᱮ᱾ ᱢᱟ, ᱢᱤᱫ ᱫᱷᱟᱣ ᱫᱟᱞᱮ ᱢᱮᱥᱮ᱾ ᱢᱟ ᱫᱟᱞᱮ ᱢᱮᱥᱮ᱾ ᱵᱤᱴᱤ ᱢᱟ ᱵᱤᱴᱤ᱾ ᱵᱚᱛᱚᱨᱚᱜ ᱠᱟᱱᱟ᱾ ᱫᱟᱞᱮ ᱢᱮ, ᱫᱟᱞᱮ ᱢᱮ, ᱫᱟᱞᱮ ᱢᱮ, ᱢᱟ᱾ ᱮᱭ, ᱫᱟᱞ ᱢᱮᱭᱟ ᱞᱮ᱾ ᱮᱭ᱾ ᱪᱮᱞᱮ, ᱪᱮᱞᱮ, ᱳᱭ᱾ ᱵᱚᱛᱚᱨ ᱮᱱᱟᱭ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱵᱟᱦᱟ ᱮᱱᱮᱡ᱾ ᱢᱟᱲᱟᱝ ᱠᱷᱚᱱ ᱵᱷᱩᱵᱽᱱᱮᱥᱚᱨ ᱠᱚᱨᱮᱱᱟᱜ ᱵᱟᱦᱟ ᱮᱱᱮᱡ ᱤᱧ ᱧᱮᱞ ᱦᱚᱪᱚ ᱠᱟᱜ ᱯᱮ ᱛᱟᱵᱚᱱᱟ, ᱢᱮᱱᱠᱷᱟᱱ ᱛᱮᱦᱮᱧ ᱫᱚ ᱟᱞᱮ ᱟᱹᱛᱩ ᱨᱮᱱᱟᱜ ᱵᱟᱦᱟ ᱮᱱᱮᱡ ᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱛᱤᱱᱟᱹᱜ ᱦᱚᱲ ᱯᱮ ᱧᱮᱞᱮᱫ ᱠᱚᱣᱟ ᱱᱚᱰᱮ, ᱟᱨ ᱱᱩᱠᱩ ᱠᱚᱫᱚ ᱟᱞᱮ ᱟᱹᱛᱩ ᱨᱮᱱ ᱠᱟᱱᱟ ᱠᱚ᱾ ᱟᱨ ᱤᱧ ᱦᱚᱸ ᱵᱟᱹᱧ ᱵᱟᱫ ᱟᱠᱟᱱᱟ, ᱤᱧ ᱦᱚᱸ ᱮᱱᱮᱡ ᱨᱤᱧ ᱢᱮᱥᱟ ᱟᱠᱟᱱᱟ᱾ ᱟᱹᱰᱤ ᱨᱟᱹᱥᱠᱟᱹ ᱨᱚᱢᱚᱡᱽ ᱛᱮ ᱯᱩᱨᱟᱹ ᱫᱚᱱ ᱤᱧ ᱪᱷᱩᱴᱟᱹᱣ ᱟᱠᱟᱱᱟ᱾ ᱛᱚ ᱟᱹᱰᱤ ᱫᱤᱱ ᱛᱟᱭᱚᱢ ᱫᱚᱱ ᱦᱩᱭᱩᱜ ᱠᱟᱱᱟ ᱥᱮ, ᱚᱱᱟ ᱠᱷᱟᱹᱛᱤᱨ ᱠᱟᱹᱴᱤᱡ ᱨᱟᱹᱥᱠᱟᱹ ᱫᱷᱟᱨᱟ ᱵᱩᱡᱷᱟᱹᱜ ᱠᱟᱱᱟ᱾ ᱱᱚᱣᱟ ᱢᱟ ᱫᱤᱱ ᱢᱟ ᱵᱟᱝ ᱧᱟᱢᱚᱜᱼᱟ᱾ ᱛᱚ ᱴᱷᱤᱠ ᱜᱮᱭᱟ, ᱛᱚᱵᱮ ᱧᱮᱞ ᱛᱟᱵᱚᱱ ᱯᱮ ᱠᱟᱹᱴᱤᱡ ᱥᱟᱱᱟᱢ ᱠᱚ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱵᱤᱴᱤ ᱟᱭᱳ, ᱟᱹᱰᱤ ᱫᱩᱠ ᱨᱮᱱᱟᱜ ᱠᱟᱛᱷᱟ, ᱵᱤᱴᱤ ᱟᱭᱳ ᱵᱟᱭ ᱮᱱᱮᱡ ᱫᱟᱲᱮᱭᱟᱜ ᱠᱟᱱᱟᱭ, ᱪᱮᱫᱟᱜ ᱥᱮ ᱵᱤᱴᱤ ᱢᱮᱱᱟᱭ ᱠᱟᱫᱮᱭᱟ᱾ ᱟᱨ ᱦᱮᱢᱮ ᱵᱟᱠᱷᱨᱟ ᱟᱞᱮ ᱢᱟ, ᱤᱧ ᱟᱭᱳᱭ ᱛᱟᱦᱮᱸ ᱠᱟᱱᱟᱭ, ᱩᱱᱤ ᱢᱟ ᱮᱱᱮᱡ ᱮ ᱪᱷᱩᱴᱟᱹᱣ ᱟᱠᱟᱱᱟᱭ ᱡᱳᱨᱥᱳᱨ᱾ ᱟᱫᱚ ᱢᱟᱲᱟᱝ ᱫᱷᱟᱣ ᱵᱟᱭ ᱮᱱᱮᱡ ᱞᱮᱫᱼᱟ ᱤᱧ ᱟᱭᱳ, ᱚᱱᱟ ᱠᱷᱟᱹᱛᱤᱨ ᱱᱤᱭᱟᱹ ᱫᱷᱟᱣ ᱮᱱᱮᱡ ᱧᱚᱜᱮᱜᱼᱟᱭ᱾ ᱟᱨ ᱱᱤᱭᱟᱹ ᱫᱷᱟᱣ ᱫᱚ ᱵᱤᱴᱤ ᱟᱭᱳ ᱫᱚ ᱵᱤᱴᱤ ᱦᱮᱢᱮ ᱠᱟᱫᱮᱭᱟᱭ᱾ ᱟᱨ ᱵᱤᱴᱤ ᱢᱮᱱᱟᱭ ᱠᱷᱟᱹᱛᱤᱨ ᱮᱱᱮᱡ ᱵᱟᱝ ᱜᱟᱱᱚᱜ ᱠᱟᱱᱟ᱾ ᱵᱤᱴᱤ ᱦᱚᱸᱭ ᱧᱮᱞ ᱡᱚᱝᱟᱜ ᱠᱟᱱᱟᱭ ᱵᱟᱦᱟ ᱮᱱᱮᱡ, ᱴᱷᱤᱠᱟᱹ ᱫᱟᱲᱮᱭᱟᱜ ᱠᱟᱱᱟᱭ ᱪᱮᱫ ᱠᱚ ᱪᱤᱠᱟᱹᱭᱮᱫᱼᱟ ᱱᱚᱰᱮ, ᱟᱹᱰᱤ ᱨᱟᱹᱥᱠᱟᱹ ᱜᱮ᱾ ᱚᱱᱟ ᱠᱷᱟᱹᱛᱤᱨ ᱦᱮᱡ ᱟᱠᱟᱱ ᱛᱮ ᱠᱚᱭᱚᱜ ᱠᱟᱜ ᱠᱚᱣᱟᱭ᱾ ᱵᱟᱦᱟ ᱮᱱᱮᱡ ᱫᱚ ᱱᱚᱝᱠᱟᱱ ᱮᱱᱮᱡ ᱠᱟᱱᱟ, ᱥᱟᱶᱛᱮ ᱟᱹᱛᱩ ᱨᱮᱱ ᱠᱚᱲᱟ ᱠᱚ ᱢᱮᱥᱟ ᱠᱟᱛᱮ ᱫᱚᱱ ᱨᱮᱱᱟᱜ ᱪᱟᱱᱥ ᱧᱟᱢᱚᱜᱼᱟ, ᱟᱨ ᱚᱱᱠᱟ ᱮᱴᱟᱜ ᱮᱱᱮᱡ ᱠᱚᱫᱚ ᱵᱟᱹᱱᱩᱜ ᱠᱟᱜᱼᱟ ᱡᱮ ᱥᱟᱶᱛᱮ ᱫᱚᱱ ᱨᱮᱱᱟᱜ ᱪᱟᱱᱥ ᱢᱮᱱᱟᱜᱼᱟ᱾ ᱮᱱᱮᱡ ᱢᱟ ᱢᱮᱱᱟᱜ ᱠᱟᱜ ᱜᱮᱭᱟ, ᱥᱚᱦᱨᱟᱭ ᱮᱱᱮᱡ ᱠᱚ ᱢᱮᱱᱟᱜ ᱠᱟᱜᱼᱟ, ᱚᱱᱟ ᱠᱚᱫᱚ ᱥᱟᱯᱟᱵ ᱟᱛᱮᱫ ᱵᱚᱱ ᱮᱱᱮᱡ ᱠᱟᱱᱟ᱾ ᱢᱮᱱᱠᱷᱟᱱ ᱱᱚᱣᱟ ᱫᱚ ᱡᱟᱦᱮᱨ ᱵᱷᱤᱛᱨᱤ ᱨᱮ ᱟᱵᱚ ᱡᱮᱵᱚᱱ ᱮᱱᱮᱡ ᱫᱚ, ᱢᱮᱥᱟ ᱠᱟᱛᱮᱫ ᱚᱱᱮ ᱵᱚᱱ ᱫᱚᱱ ᱫᱚ, ᱚᱱᱟᱜᱮ ᱠᱟᱹᱴᱤᱡ ᱨᱟᱹᱥᱠᱟᱹ ᱫᱷᱟᱨᱟ ᱵᱩᱡᱷᱟᱹᱜᱼᱟ᱾ ᱱᱚᱣᱟ ᱟᱵᱚᱣᱟᱜ ᱠᱟᱞᱪᱟᱨ ᱠᱟᱱᱟ, ᱟᱵᱚᱣᱟᱜ ᱴᱨᱟᱰᱤᱥᱚᱱ ᱠᱟᱱᱟ, ᱱᱚᱣᱟ ᱠᱚ ᱵᱟᱧᱪᱟᱣ ᱫᱚᱦᱚ ᱫᱚ ᱟᱵᱚᱣᱟᱜ ᱱᱤᱦᱟᱹᱛᱤ ᱞᱟᱹᱠᱛᱤ ᱠᱟᱱ ᱜᱮᱭᱟ᱾ ᱟᱨ ᱟᱭᱢᱟ ᱜᱟᱱ ᱱᱚᱝᱠᱟ ᱦᱚᱸ ᱢᱮᱱᱟᱜ ᱠᱚᱣᱟ, ᱵᱟᱠᱚ ᱮᱱᱮᱡᱟ, ᱟᱹᱲᱤᱥ ᱠᱚᱛᱮ ᱥᱮ ᱫᱩᱠ ᱠᱚᱛᱮ ᱥᱮ ᱨᱟᱹᱜᱤ ᱠᱚᱛᱮ, ᱚᱱᱟ ᱫᱚ ᱦᱟᱸᱜ ᱵᱟᱹᱧ ᱵᱟᱲᱟᱭᱟ᱾ ᱢᱮᱱᱠᱷᱟᱱ ᱥᱟᱱᱟᱢ ᱠᱚᱜᱮ ᱮᱱᱮᱡ ᱫᱚ ᱞᱟᱹᱠᱛᱤ ᱠᱟᱱ ᱜᱮᱭᱟ, ᱠᱚᱲᱟ ᱠᱚᱫᱚ, ᱟᱨ ᱠᱩᱲᱤ ᱠᱚᱦᱚᱸ ᱚᱱᱠᱟ ᱜᱮ ᱮᱱᱮᱡ ᱞᱟᱹᱠᱛᱤ ᱠᱟᱱ ᱜᱮᱭᱟ, ᱡᱩᱫᱤ ᱚᱠᱚᱭ ᱠᱚᱣᱟᱜ ᱮᱴᱠᱮᱴᱚᱬᱮ ᱠᱚ ᱵᱟᱹᱱᱩᱜ ᱠᱷᱟᱱ᱾ ᱪᱮᱫᱟᱜ ᱥᱮ ᱱᱚᱣᱟ ᱫᱚ ᱟᱵᱚ ᱥᱟᱶᱛᱟ ᱨᱮᱱᱟᱜ ᱢᱤᱫ ᱠᱟᱞᱪᱟᱨ ᱠᱟᱱᱟ᱾ ᱢᱮᱱᱠᱷᱟᱱ ᱟᱹᱰᱤ ᱫᱩᱠ ᱵᱩᱡᱷᱟᱹᱜᱼᱟ, ᱟᱵᱚ ᱥᱟᱶᱛᱟ ᱨᱮ ᱪᱮᱫ ᱠᱷᱟᱹᱛᱤᱨ ᱛᱟᱨ ᱱᱚᱝᱠᱟ ᱦᱩᱭᱩᱜᱼᱟ, ᱢᱟᱱᱮ ᱟᱵᱚᱣᱟᱜ ᱫᱚ ᱢᱤᱫᱴᱟᱝ ᱯᱷᱤᱠᱥ ᱰᱮᱴ ᱫᱚ ᱵᱟᱹᱱᱩᱜ ᱠᱟᱜᱼᱟ᱾ ᱚᱠᱚᱭ ᱛᱤᱥᱮ ᱢᱚᱱᱮᱭᱮᱜᱼᱟ ᱮᱱ ᱦᱤᱞᱳᱜ ᱜᱮ ᱵᱟᱦᱟᱜ ᱠᱟᱱᱟᱭ, ᱢᱮᱱᱠᱷᱟᱱ ᱵᱟᱝᱟ, ᱱᱚᱣᱟ ᱫᱚ ᱢᱤᱫᱴᱟᱝ ᱥᱤᱡᱤᱱ ᱨᱮᱜᱮ ᱵᱚᱱ ᱵᱚᱸᱜᱟᱜ ᱠᱟᱱᱟ᱾ ᱰᱮᱴ ᱯᱷᱤᱠᱥ ᱵᱟᱝ ᱛᱟᱦᱮᱱ ᱠᱟᱱᱟ᱾ ᱚᱠᱚᱭ ᱫᱚ ᱛᱮᱦᱮᱧᱮ ᱵᱚᱸᱜᱟᱭᱮᱱ ᱠᱷᱟᱱ, ᱚᱠᱚᱭ ᱫᱚ ᱵᱟᱨᱥᱤᱧ ᱯᱚᱨᱮ, ᱚᱠᱚᱭ ᱛᱟᱨ 5 ᱫᱤᱱ ᱯᱚᱨᱮ, ᱚᱠᱚᱭ ᱛᱟᱨ 6 ᱫᱤᱱ ᱯᱚᱨᱮ, ᱚᱱᱠᱟ ᱵᱚᱱ ᱵᱚᱸᱜᱟᱜ ᱠᱟᱱᱟ᱾ ᱚᱱᱟ ᱠᱷᱟᱹᱛᱤᱨ ᱪᱮᱫ ᱦᱚᱸ ᱟᱵᱚᱣᱟᱜ ᱴᱷᱤᱠ ᱴᱷᱤᱠᱟᱹᱬ ᱜᱮ ᱵᱟᱹᱱᱩᱜ ᱠᱟᱜᱼᱟ᱾ ᱟᱵᱚ ᱡᱟᱦᱟᱸ ᱞᱮᱠᱟ ᱮᱴᱟᱜ ᱥᱟᱶᱛᱟ ᱵᱚᱱ ᱧᱮᱞᱮᱫ ᱠᱚᱣᱟ, ᱪᱷᱟᱹᱛᱤᱠ ᱥᱟᱶᱛᱟ ᱠᱚᱨᱮ, ᱩᱱᱠᱩ ᱡᱟᱦᱟᱱᱟᱜ ᱯᱟᱨᱟᱵᱽ ᱜᱮ ᱢᱤᱫᱴᱟᱝ ᱯᱷᱤᱠᱥ ᱰᱮᱴ ᱛᱟᱦᱮᱱ ᱠᱟᱱᱟ, ᱱᱤᱱ ᱦᱤᱞᱳᱜ ᱫᱚ ᱟᱠᱚᱣᱟᱜ ᱱᱚᱣᱟ ᱯᱟᱨᱟᱵᱽ, ᱱᱤᱱ ᱦᱤᱞᱳᱜ ᱫᱚ ᱱᱚᱣᱟ ᱯᱟᱨᱟᱵᱽ᱾ ᱢᱮᱱᱠᱷᱟᱱ ᱟᱵᱚ ᱫᱚ ᱚᱱᱠᱟ ᱫᱚ ᱵᱟᱝᱟ᱾ ᱡᱩᱫᱤ ᱵᱷᱩᱵᱽᱱᱮᱥᱚᱨ ᱨᱮ 17 ᱛᱟᱹᱨᱤᱠᱷ ᱠᱚ ᱵᱟᱦᱟᱭᱮᱱᱟ, ᱟᱨᱦᱚᱸ ᱚᱠᱟ ᱨᱮ ᱛᱟᱨ 22 ᱛᱟᱹᱨᱤᱠᱷ ᱠᱚ ᱵᱟᱦᱟᱭᱮᱱᱟ, ᱚᱠᱟ ᱠᱚᱨᱮ ᱛᱟᱨ 18 ᱛᱟᱹᱨᱤᱠᱷ, ᱚᱠᱟ ᱠᱚᱨᱮ 23 ᱛᱟᱹᱨᱤᱠᱷ, ᱚᱠᱟ ᱠᱚᱨᱮ 25 ᱛᱟᱹᱨᱤᱠᱷ, ᱚᱠᱟ ᱠᱚᱨᱮ 27 ᱛᱟᱹᱨᱤᱠᱷ, ᱚᱠᱟ ᱠᱚᱨᱮ ᱦᱟᱸᱜ 30 ᱛᱟᱹᱨᱤᱠᱷ, ᱟᱨᱦᱚᱸ 1 ᱛᱟᱹᱨᱤᱠᱷ ᱫᱷᱟᱹᱵᱤᱡ ᱤᱧ ᱟᱸᱡᱚᱢ ᱠᱟᱜᱼᱟ ᱢᱮᱱᱟᱜ ᱠᱟᱜ ᱜᱮᱭᱟ᱾ ᱟᱨᱦᱚᱸ ᱢᱟᱱᱮ 31/1 ᱠᱚᱥᱮᱱ, ᱢᱟᱱᱮ ᱪᱟᱹᱞᱩ ᱟᱠᱟᱱ ᱜᱮᱭᱟ, 7 ᱫᱤᱱ 15 ᱫᱤᱱ ᱫᱷᱟᱹᱵᱤᱡ ᱵᱚᱱ ᱵᱟᱦᱟᱜ ᱠᱟᱱ ᱜᱮᱭᱟ᱾ ᱯᱷᱟᱭᱱᱟᱞᱤ ᱱᱤᱛᱚᱜ ᱫᱚ ᱦᱟᱸᱜ ᱵᱟᱦᱟ ᱮᱱᱮᱡ ᱞᱮ ᱪᱟᱵᱟ ᱠᱟᱜᱼᱟ, ᱢᱮᱱᱫᱚ ᱡᱟᱦᱮᱨ ᱠᱷᱚᱱ ᱞᱮ ᱚᱰᱚᱠᱚᱜ ᱠᱟᱱᱟ᱾ ᱱᱤᱛ ᱫᱚᱞᱮ ᱥᱮᱱᱚᱜᱼᱟ ᱢᱟᱹᱡᱷᱤ ᱦᱟᱲᱟᱢ ᱚᱲᱟᱜ, ᱚᱸᱰᱮ ᱦᱟᱸᱜ ᱮᱱᱮᱡ ᱠᱚ ᱦᱩᱭᱩᱜᱼᱟ, ᱵᱟᱫ ᱵᱟᱹᱠᱤ ᱠᱟᱹᱢᱤ ᱦᱚᱨᱟ ᱠᱚ ᱚᱸᱰᱮ ᱦᱩᱭᱩᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱟᱦᱟ ᱮᱱᱮᱡ ᱤᱧ ᱧᱮᱞ ᱦᱚᱪᱚ ᱠᱮᱫ ᱯᱮ ᱛᱟᱵᱚᱱᱟ᱾ ᱟᱨ ᱢᱟᱹᱡᱷᱤ ᱵᱟᱵᱟ ᱛᱟᱠᱚ ᱚᱲᱟᱜ ᱥᱮᱴᱮᱨ ᱠᱟᱛᱮ ᱫᱚ ᱦᱟᱸᱜ ᱚᱸᱰᱮ ᱫᱚ ᱠᱟᱹᱴᱤᱡ ᱞᱟᱭᱤᱴ ᱠᱚ ᱥᱚᱨᱴ ᱜᱮᱭᱟ, ᱚᱸᱰᱮ ᱫᱚ ᱦᱟᱸᱜ ᱧᱩᱛ ᱜᱮ ᱧᱮᱞᱚᱜᱼᱟ, ᱚᱸᱰᱮᱱᱟᱜ ᱧᱮᱞ ᱠᱚᱫᱚ ᱦᱟᱸᱜ ᱵᱟᱝ ᱜᱟᱱᱚᱜᱼᱟ, ᱩᱴᱷᱟᱹᱣ ᱠᱚᱫᱚ᱾ ᱟᱨ ᱱᱤᱛ ᱦᱟᱸᱜ ᱱᱚᱜᱼᱚᱭ ᱦᱚᱨ ᱦᱚᱨ ᱛᱮᱞᱮ ᱛᱟᱲᱟᱢ ᱠᱟᱜᱼᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱤᱧ ᱥᱟᱞᱟᱜ ᱛᱮ ᱱᱚᱰᱮ ᱠᱚᱨᱚ ᱵᱟᱹᱵᱩ ᱛᱟᱹᱠᱤᱱ ᱢᱮᱱᱟᱜ ᱠᱤᱱᱟ, ᱟᱨᱦᱚᱸ ᱵᱤᱴᱤ ᱟᱭᱳ ᱢᱮᱱᱟᱭ ᱠᱟᱫᱮᱭᱟ, ᱚᱱᱠᱟᱜᱮ ᱟᱞᱮᱨᱮᱱ ᱠᱚᱲᱟ ᱠᱚ ᱢᱮᱱᱟᱜ ᱠᱟᱜ ᱠᱚᱣᱟ᱾ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱛᱮᱦᱮᱧ ᱫᱚ ᱤᱱᱠᱟᱹ ᱜᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾